ᱛᱟᱦᱮᱱᱟ, ᱡᱟᱦᱟᱸᱭ ᱡᱳᱛᱫᱟᱨ ᱠᱚ ᱟᱹᱫᱤᱵᱟᱹᱥᱤ ᱠᱚ ᱴᱷᱮᱱ ᱴᱮᱠᱥ ᱠᱚ ᱟᱹᱫᱟᱹᱭᱮᱫ ᱛᱟᱦᱮᱱᱟ, ᱱᱩᱠᱩ ᱵᱤᱨᱩᱫᱷ ᱞᱟᱲᱟᱣ ᱨᱮᱱᱟᱜ ᱠᱚ ᱮᱦᱚᱵ ᱠᱮᱫᱟ᱾ 1771 ᱠᱷᱚᱱ 1784 ᱥᱟᱞ ᱫᱷᱟᱹᱵᱤᱡ 11 ᱵᱚᱪᱷᱚᱨ, 13 ᱵᱚᱪᱷᱚᱨ ᱫᱷᱟᱹᱵᱤᱡ ᱤᱝᱨᱮᱡᱽ ᱥᱚᱨᱠᱟᱨ ᱵᱤᱨᱩᱫᱷ ᱥᱩᱫᱷᱩ ᱫᱚ ᱵᱟᱝᱟ, ᱡᱚᱢᱤᱫᱟᱨ ᱡᱳᱛᱫᱟᱨ ᱵᱤᱨᱩᱫᱷ ᱛᱤᱞᱠᱟᱹ ᱢᱟᱹᱡᱷᱤᱭᱟᱜ ᱟᱹᱭᱩᱨ ᱥᱩᱛᱩᱜ ᱛᱮ ᱱᱚᱣᱟ ᱞᱟᱹᱲᱦᱟᱹᱭ ᱥᱟᱯᱲᱟᱣ ᱞᱮᱱᱟ᱾ ᱱᱚᱣᱟ ᱥᱟᱯᱲᱟᱣ ᱨᱮᱱᱟᱜ ᱱᱚᱣᱟ ᱞᱟᱹᱲᱦᱟᱹᱭ ᱥᱟᱯᱲᱟᱣ ᱧᱮᱞᱛᱮ ᱤᱝᱨᱮᱡᱽ ᱥᱚᱨᱠᱟᱨᱟᱜ ᱢᱚᱱᱮ ᱨᱮ ᱵᱚᱛᱚᱨ ᱥᱮᱴᱮᱨ ᱮᱱᱟ᱾ ᱟᱨ ᱮᱱᱠᱷᱟᱱ ᱜᱮ ᱛᱤᱞᱠᱟᱹ ᱢᱟᱹᱡᱷᱤᱭᱟᱜ ᱡᱟᱦᱟᱸ ᱠᱩᱨᱩᱢᱩᱴᱩ ᱛᱟᱦᱮᱸ ᱞᱮᱱᱟ, ᱛᱤᱞᱠᱟᱹ ᱢᱟᱹᱡᱷᱤᱭᱟᱜ ᱟᱹᱭᱩᱨ ᱟᱛᱮ ᱡᱟᱦᱟᱸᱭ ᱡᱩᱣᱟᱹᱱ ᱠᱚ ᱥᱟᱱᱛᱟᱲ ᱠᱚᱠᱚ ᱛᱟᱦᱮᱸ ᱞᱮᱱᱟ, ᱡᱟᱦᱟᱸᱭ ᱟᱹᱫᱤᱵᱟᱹᱥᱤ ᱯᱷᱟᱹᱫ ᱠᱚ ᱛᱟᱦᱮᱸ ᱞᱮᱱᱟ, ᱱᱩᱠᱩ ᱪᱤᱠᱟᱹᱛᱮ ᱴᱮᱠᱟᱣ ᱫᱟᱨᱟᱢ ᱦᱩᱭᱩᱜᱼᱟ, ᱚᱱᱟ ᱞᱟᱜᱟᱫ ᱥᱮᱬᱟ ᱥᱮᱬᱟ ᱢᱤᱞᱤᱴᱟᱨᱤ ᱨᱤᱱ ᱡᱟᱦᱟᱸᱭ ᱥᱩᱯᱟᱨᱤᱱᱴᱮᱱᱰᱮᱱᱴ ᱠᱚ ᱛᱟᱦᱮᱸ, ᱩᱱᱠᱩ ᱟᱛᱮ ᱛᱤᱞᱠᱟᱹ ᱢᱟᱹᱡᱷᱤ ᱨᱤᱱ ᱯᱷᱟᱹᱫ ᱯᱟᱸᱡᱟ ᱨᱮᱠᱚ ᱫᱩᱥᱨᱟᱹᱣ ᱮᱱᱟ᱾ 1774 ᱥᱟᱞ ᱨᱮᱜᱮ, ᱱᱚᱝᱠᱟᱱᱟᱜ ᱚᱠᱛᱚ ᱨᱮᱜᱮ ᱛᱤᱞᱠᱟᱹ ᱢᱟᱹᱡᱷᱤ ᱩᱱ ᱡᱚᱠᱷᱚᱡ ᱵᱷᱟᱜᱚᱞᱯᱩᱨ ᱨᱤᱱᱤᱡ ᱡᱟᱦᱟᱸᱭ ᱥᱩᱯᱟᱨᱤᱱᱴᱮᱱᱰᱮᱱᱴ ᱠᱟᱱᱟᱭ, ᱠᱞᱤᱵᱞᱮᱱᱰ ᱥᱟᱦᱮᱵᱽ, ᱚᱱᱟ ᱵᱟᱹᱴᱩᱞ ᱛᱟᱞᱟᱛᱮ ᱜᱩᱞᱤ ᱜᱚᱡ ᱞᱮᱫᱮᱭᱟᱭ᱾ ᱤᱝᱨᱮᱡᱽ ᱥᱟᱥᱚᱱ, ᱡᱟᱦᱟᱸᱭ ᱥᱟᱥᱚᱱᱤᱭᱟᱹ, ᱩᱱᱠᱩᱣᱟᱜ ᱢᱚᱱᱮ ᱨᱮ ᱵᱚᱛᱚᱨ ᱥᱤᱨᱡᱟᱹᱣ ᱮᱱᱟ᱾ ᱮᱱᱠᱷᱟᱱ ᱩᱱᱤ ᱥᱟᱵ ᱞᱟᱜᱟᱫ ᱠᱚ ᱠᱩᱨᱩᱢᱩᱴᱩ ᱠᱮᱫᱟ᱾ ᱟᱵᱚ ᱵᱚᱱ ᱵᱟᱲᱟᱭ ᱜᱮᱭᱟ, ᱟᱵᱚ ᱡᱟᱦᱟᱸᱭ ᱡᱟᱹᱛᱤ ᱡᱟᱦᱟᱸᱭ ᱱᱩᱱᱟᱹᱜ ᱵᱚᱱ ᱠᱩᱢᱩᱴᱟ, ᱱᱩᱱᱟᱹᱜ ᱵᱚᱱ ᱡᱩᱢᱤᱫᱟ, ᱮᱱᱠᱷᱟᱱ ᱟᱵᱚ ᱛᱟᱞᱟ ᱨᱮᱜᱮ ᱱᱚᱝᱠᱟᱱ ᱡᱟᱦᱟᱸᱭ ᱦᱚᱲ ᱠᱚ ᱛᱟᱦᱮᱱᱟ, ᱡᱟᱦᱟᱸᱭ ᱫᱚ ᱵᱨᱤᱴᱤᱥ ᱥᱟᱞᱟᱜ ᱥᱟᱹᱜᱟᱹᱭ ᱠᱚ ᱫᱚᱦᱚᱭᱟ, ᱡᱟᱦᱟᱸᱭ ᱫᱚ ᱟᱵᱚᱨᱮᱱ ᱵᱤᱨᱳᱫᱷᱤ ᱥᱟᱞᱟᱜ ᱥᱟᱹᱜᱟᱹᱭ ᱠᱚ ᱫᱚᱦᱚᱭᱟ, ᱟᱵᱚᱨᱮᱱ ᱡᱟᱦᱟᱸᱭ ᱵᱟᱹᱭᱨᱤ ᱥᱟᱞᱟᱜ ᱥᱟᱹᱜᱟᱹᱭ ᱠᱚ ᱫᱚᱦᱚᱭᱟ, ᱱᱚᱝᱠᱟᱱ ᱢᱤᱫ ᱥᱟᱹᱜᱟᱹᱭᱟᱱ ᱦᱚᱲ ᱜᱮ ᱛᱤᱞᱠᱟᱹ ᱢᱟᱹᱡᱷᱤ ᱤᱝᱨᱮᱡᱽ ᱴᱷᱮᱱ ᱥᱟᱵ ᱦᱚᱪᱚ ᱠᱮᱫᱮᱭᱟ᱾ ᱮᱱᱠᱷᱟᱱ ᱤᱝᱨᱮᱡᱽ ᱴᱷᱮᱱ ᱥᱟᱵ ᱛᱟᱭᱱᱚᱢ ᱛᱤᱞᱠᱟᱹ ᱢᱟᱹᱡᱷᱤ ᱥᱟᱫᱚᱢ ᱨᱮᱱᱟᱜ ᱪᱩᱯᱤ ᱨᱮ ᱛᱚᱞ ᱠᱟᱛᱮ ᱵᱷᱟᱜᱚᱞᱯᱩᱨ ᱨᱮᱱᱟᱜ ᱜᱚᱴᱟ ᱵᱟᱡᱟᱨ ᱱᱟᱜᱟᱨ ᱠᱚ ᱟᱥᱮᱱ ᱠᱮᱫᱮᱭᱟ᱾ ᱵᱟᱭ ᱜᱚᱡ ᱞᱮᱱᱟ᱾ ᱛᱤᱞᱠᱟᱹ ᱢᱩᱨᱢᱩᱣᱟᱜ ᱡᱤᱣᱤ ᱨᱮ ᱱᱩᱱᱟᱹᱜ ᱫᱟᱲᱮ ᱛᱟᱦᱮᱸ ᱞᱮᱱᱟ, ᱟᱡᱟᱜ ᱦᱚᱲᱢᱚ ᱨᱮ ᱱᱩᱱᱟᱹᱜ ᱫᱟᱲᱮ ᱛᱟᱦᱮᱸ ᱞᱮᱱᱟ, ᱢᱚᱱᱮ ᱨᱮ ᱱᱩᱱᱟᱹᱜ ᱫᱤᱞ ᱫᱟᱲᱮ ᱛᱟᱦᱮᱸ ᱞᱮᱱᱟ, ᱛᱤᱞᱠᱟᱹ ᱢᱟᱹᱡᱷᱤ ᱵᱟᱭ ᱜᱚᱡ ᱞᱮᱱᱟ᱾ ᱛᱮᱦᱮᱧ ᱥᱟᱱᱛᱟᱲ ᱡᱟᱹᱛᱤ ᱦᱚᱲ ᱛᱤᱞᱠᱟᱹ ᱢᱟᱹᱡᱷᱤᱭᱟᱜ ᱱᱚᱣᱟ ᱞᱟᱹᱲᱦᱟᱹᱭ, ᱛᱤᱞᱠᱟᱹ ᱢᱟᱹᱡᱷᱤᱭᱟᱜ ᱱᱚᱣᱟ ᱫᱟᱲᱮ ᱧᱮᱞ ᱠᱟᱛᱮ ᱦᱟᱯᱮᱱ ᱫᱤᱱ ᱨᱮ ᱞᱟᱹᱲᱦᱟᱹᱭ ᱥᱟᱯᱲᱟᱣ ᱞᱮᱱᱟ, ᱡᱟᱦᱟᱸ ᱫᱚ 1855 ᱥᱟᱞ ᱨᱮᱱᱟᱜ ᱥᱟᱱᱛᱟᱲ ᱞᱟᱹᱲᱦᱟᱹᱭ ᱦᱩᱭ ᱟᱠᱟᱱᱟ᱾ ᱛᱮᱦᱮᱧ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱨᱮ ᱱᱩᱭ ᱵᱤᱨ ᱛᱤᱞᱠᱟᱹ ᱦᱟᱜ ᱱᱚᱣᱟ ᱠᱟᱛᱷᱟ ᱜᱮᱵᱚᱱ ᱫᱤᱥᱟᱹᱭᱟ᱾ ᱛᱮᱦᱮᱧ ᱟᱯᱱᱟᱨ ᱠᱚ ᱪᱮᱛᱟᱱ ᱨᱮ ᱡᱟᱦᱟᱸ ᱱᱟᱦᱟᱪᱟᱨ ᱦᱩᱭ ᱟᱠᱟᱱᱟ, ᱟᱹᱫᱤᱵᱟᱹᱥᱤ ᱦᱚᱲ ᱠᱚ ᱪᱮᱛᱟᱱ ᱡᱟᱦᱟᱸ ᱮᱴᱠᱮᱴᱚᱬᱮ ᱥᱮᱴᱮᱨ ᱟᱠᱟᱱᱟ, ᱡᱟᱦᱟᱸ ᱟᱹᱭᱫᱟᱹᱨ ᱵᱟᱝ ᱧᱟᱢ ᱟᱠᱟᱱᱟ, ᱱᱚᱣᱟ ᱠᱚ ᱞᱟᱜᱟᱫ ᱡᱟᱦᱟᱸ ᱛᱟᱯᱟᱢ ᱛᱩᱯᱩᱫ ᱱᱩᱠᱩ ᱛᱤᱞᱠᱟᱹ ᱢᱟᱹᱡᱷᱤ, ᱥᱤᱫᱩ ᱠᱟᱹᱱᱦᱩ, ᱪᱟᱸᱫᱽ ᱵᱷᱟᱭᱨᱳ ᱱᱩᱠᱩ ᱠᱚᱴᱷᱮᱱ ᱜᱮ ᱫᱟᱲᱮ ᱟᱵᱚ ᱵᱚᱱ ᱧᱟᱢᱟ᱾ ᱚᱱᱟ ᱠᱷᱟᱹᱛᱤᱨ ᱱᱚᱣᱟ ᱡᱟᱱᱟᱢ ᱢᱟᱦᱟ ᱨᱮᱱᱟᱜ ᱱᱚᱣᱟ ᱥᱟᱹᱜᱩᱱ ᱟᱠᱷᱲᱟ ᱨᱮ ᱡᱟᱦᱟᱸᱭ ᱠᱚᱵᱚᱱ ᱥᱮᱴᱮᱨ ᱟᱠᱟᱱᱟ, ᱥᱟᱱᱟᱢ ᱠᱚᱜᱮ ᱛᱤᱞᱠᱟᱹ ᱢᱟᱹᱡᱷᱤᱭᱟᱜ ᱱᱚᱣᱟ ᱡᱟᱱᱟᱢ ᱢᱟᱦᱟ ᱢᱚᱱᱮ ᱨᱮ ᱱᱤᱭᱟᱹ ᱠᱟᱛᱷᱟ ᱜᱮᱵᱚᱱ ᱥᱩᱛᱩᱜ ᱠᱟᱜ ᱢᱟ ᱡᱮ ᱢᱤᱫᱴᱟᱝ ᱵᱤᱨ ᱵᱤᱨᱟᱹᱫᱟᱹᱨᱤ ᱵᱷᱟᱨᱚᱛ ᱫᱤᱥᱚᱢ ᱨᱤᱱᱤᱡ ᱯᱩᱭᱞᱩ ᱯᱷᱩᱨᱜᱟᱹᱞ ᱦᱩᱞᱜᱟᱹᱨᱤᱭᱟᱹ ᱡᱟᱦᱟᱸᱭ ᱤᱝᱨᱮᱡᱽ ᱥᱟᱥᱚᱱ ᱵᱤᱨᱩᱫᱷ ᱢᱤᱫᱴᱟᱝ ᱢᱟᱹᱱᱢᱤ ᱦᱤᱥᱟᱹᱵ ᱛᱮ ᱩᱱᱠᱩ ᱵᱤᱨᱩᱫᱷ ᱞᱟᱹᱲᱦᱟᱹᱭ ᱨᱮᱱᱟᱜ ᱫᱟᱲᱮ ᱫᱮᱠᱷᱟᱣ ᱞᱮᱫᱟᱭ᱾ ᱡᱟᱦᱟᱸ ᱫᱚ ᱨᱟᱡᱟ ᱩᱡᱤᱨ ᱠᱚᱣᱟᱜ ᱛᱟᱦᱮᱸ ᱞᱮᱱᱟ, ᱢᱮᱱᱠᱷᱟᱱ ᱢᱤᱫᱴᱟᱝ ᱢᱟᱹᱱᱢᱤ ᱡᱩᱢᱤᱫ ᱠᱟᱛᱮ ᱱᱚᱝᱠᱟᱭ ᱞᱟᱹᱲᱦᱟᱹᱭ ᱫᱟᱲᱮᱭᱟᱜᱼᱟ, ᱚᱱᱟ ᱫᱚ ᱛᱤᱞᱠᱟᱹ ᱢᱟᱹᱡᱷᱤ ᱜᱮ ᱯᱩᱭᱞᱩ ᱵᱷᱟᱨᱚᱛ ᱫᱤᱥᱚᱢ ᱨᱮ ᱮᱴᱟᱜ ᱡᱟᱹᱛᱤ ᱠᱚᱭ ᱫᱮᱠᱷᱟᱣ ᱦᱚᱴᱚᱣᱟᱫ ᱠᱚ ᱛᱟᱦᱮᱱᱟ᱾ ᱢᱚᱝᱜᱚᱞ ᱯᱟᱱᱰᱮ ᱠᱚ ᱞᱟᱹᱭᱟ ᱵᱷᱟᱨᱚᱛ ᱨᱤᱱᱤᱡ ᱥᱟᱫᱷᱤᱱᱚᱛᱟ ᱥᱚᱝᱜᱨᱟᱢ ᱨᱮᱱ ᱯᱩᱭᱞᱩ ᱥᱚᱭᱱᱤᱠ, ᱢᱮᱱᱠᱷᱟᱱ ᱱᱚᱣᱟ ᱫᱚ ᱮᱲᱮ ᱠᱟᱛᱷᱟ ᱠᱟᱱᱟ᱾ ᱛᱤᱞᱠᱟᱹ ᱢᱟᱹᱡᱷᱤ ᱦᱩᱭᱩᱜ ᱠᱟᱱᱟᱭ ᱵᱷᱟᱨᱚᱛ ᱨᱤᱱᱤᱡ ᱯᱩᱭᱞᱩ ᱦᱩᱞᱜᱟᱹᱨᱤᱭᱟᱹ ᱠᱟᱱᱟᱭ, ᱵᱷᱟᱨᱚᱛ ᱥᱟᱫᱷᱤᱱᱚᱛᱟ ᱥᱚᱝᱜᱨᱟᱢ ᱨᱤᱱᱤᱡ ᱯᱩᱭᱞᱩ ᱥᱚᱭᱱᱤᱠ ᱠᱟᱱᱟᱭ᱾ ᱛᱮᱦᱮᱧ ᱵᱷᱟᱨᱚᱛ ᱨᱮᱱᱟᱜ ᱱᱟᱜᱟᱢ, ᱛᱤᱞᱠᱟᱹ ᱢᱟᱹᱡᱷᱤᱭᱟᱜ ᱱᱟᱜᱟᱢ ᱵᱟᱭ ᱚᱞ ᱟᱠᱟᱫᱟ, ᱮᱱᱠᱷᱟᱱ ᱛᱮᱦᱮᱧ ᱟᱵᱚᱣᱟᱜ ᱥᱟᱱᱛᱟᱲᱟᱜ ᱡᱤᱣᱤ ᱨᱮ, ᱟᱹᱫᱤᱵᱟᱹᱥᱤ ᱠᱚᱣᱟᱜ ᱡᱤᱣᱤ ᱨᱮ ᱟᱡᱟᱜ ᱠᱟᱛᱷᱟ ᱢᱚᱱᱮ ᱨᱮ ᱥᱚᱱᱟ ᱟᱠᱷᱚᱨ ᱛᱮ ᱚᱞ ᱛᱟᱦᱮᱱᱟ᱾ ᱛᱤᱱ ᱫᱤᱱ ᱥᱟᱱᱛᱟᱲ ᱡᱤᱣᱤᱫ ᱠᱚ ᱛᱟᱦᱮᱱᱟ, ᱛᱤᱱ ᱫᱤᱱ ᱟᱹᱫᱤᱵᱟᱹᱥᱤ ᱠᱚ ᱡᱤᱣᱤᱫ ᱛᱟᱦᱮᱱᱟ, ᱩᱱ ᱵᱷᱳᱨ ᱛᱤᱞᱠᱟᱹ ᱢᱟᱹᱡᱷᱤ ᱟᱵᱚᱣᱟᱜ ᱢᱚᱱᱮ ᱨᱮ ᱛᱮᱦᱮᱧ ᱡᱤᱣᱤ ᱨᱮ ᱛᱟᱦᱮᱱᱟ᱾ ᱱᱚᱣᱟ ᱫᱚ ᱛᱤᱞᱠᱟᱹ ᱢᱟᱹᱡᱷᱤᱭᱟᱜ ᱢᱳᱲ ᱞᱮᱠᱟᱛᱮ ᱪᱷᱟᱹᱴᱭᱟᱹᱨᱚᱜ ᱢᱟ᱾ ᱟᱹᱰᱤ ᱥᱟᱹᱜᱩᱱ ᱥᱟᱨᱦᱟᱣ ᱱᱚᱣᱟ ᱨᱮᱭᱟᱜ ᱞᱟᱹᱭ ᱮᱫᱟ᱾ ᱦᱟᱯᱮᱱ ᱫᱤᱱ ᱨᱮ ᱱᱚᱣᱟ ᱡᱟᱭᱜᱟ ᱨᱮ ᱡᱟᱦᱟᱸᱭ ᱥᱟᱱᱛᱟᱲ ᱠᱚ ᱢᱮᱱᱟᱜ ᱵᱚᱱᱟ, ᱱᱚᱰᱮᱱᱟᱜ ᱱᱚᱣᱟ ᱛᱤᱞᱠᱟᱹ ᱢᱟᱹᱡᱷᱤᱭᱟᱜ ᱡᱟᱦᱟᱸ ᱢᱩᱴᱷᱟᱹᱱ ᱢᱮᱱᱟᱜᱼᱟ, ᱱᱚᱣᱟ ᱨᱮ ᱱᱚᱝᱠᱟᱱᱟᱜ ᱫᱤᱱ ᱨᱮᱜᱮ ᱱᱚᱝᱠᱟᱱᱟᱜ ᱥᱟᱹᱜᱩᱱ ᱠᱟᱹᱢᱤ ᱦᱩᱭᱩᱜᱼᱟ, ᱱᱚᱝᱠᱟᱱᱟᱜ ᱢᱟᱹᱱᱟᱱ ᱟᱠᱷᱲᱟ ᱠᱚ ᱥᱟᱯᱲᱟᱣᱟ᱾ ᱱᱤᱭᱟᱹ ᱜᱮ ᱞᱟᱹᱭ ᱠᱟᱛᱮ ᱥᱟᱱᱟᱢ ᱠᱚᱜᱮ ᱤᱧ ᱯᱟᱦᱴᱟ ᱠᱷᱚᱱ ᱟᱨ ᱢᱤᱫ ᱫᱷᱟᱣ ᱢᱟᱱᱚᱛᱟᱱ ᱠᱚᱫᱚ ᱤᱧᱟᱹᱜ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱛᱮᱦᱮᱧᱟᱜ ᱜᱟᱞᱢᱟᱨᱟᱣ ᱱᱚᱰᱮ ᱜᱤᱧ ᱢᱩᱪᱟᱹᱫ ᱮᱫᱟ᱾